ᱟᱯᱮ ᱥᱟᱱᱟᱢ ᱠᱚ ᱡᱚᱦᱟᱨ᱾ ᱟᱨ ᱱᱤᱛ ᱵᱚᱱ ᱧᱮᱞ ᱮᱫᱟ ᱮᱥᱴᱤ ᱡᱩᱢᱤ ᱥᱟᱱᱛᱟᱞᱤ ᱠᱷᱚᱵᱚᱨ, ᱟᱨ ᱥᱟᱶ ᱨᱮ ᱢᱮᱱᱟᱹᱧᱟ ᱤᱧ ᱜᱮ ᱥᱳᱢᱞᱟᱞ ᱠᱤᱥᱠᱩ᱾ ᱮᱱᱛᱮ ᱠᱷᱟᱱ ᱫᱮᱞᱟ ᱛᱮᱦᱮᱧ ᱫᱚᱵᱚᱱ ᱜᱟᱞᱢᱟᱨᱟᱜ ᱠᱟᱱᱟ ᱢᱤᱫᱴᱟᱝ ᱫᱤᱥᱚᱢ ᱵᱟᱹᱭᱥᱤ ᱰᱷᱟᱹᱨᱣᱟᱹᱜ᱾ ᱟᱨ ᱪᱮᱫᱟᱜ ᱫᱤᱥᱚᱢ ᱵᱟᱹᱭᱥᱤ ᱰᱷᱟᱹᱨᱣᱟᱹᱜ ᱟᱨ ᱚᱠᱟ ᱴᱷᱟᱶ ᱨᱮ ᱟᱨ ᱚᱠᱟ ᱛᱟᱹᱨᱤᱠᱷ ᱨᱮ ᱦᱩᱭᱩᱜᱼᱟ ᱢᱮᱱᱛᱮ? ᱛᱮᱦᱮᱧ ᱥᱟᱱᱟᱢ ᱦᱚᱲ ᱵᱚᱱ ᱧᱮᱞᱮᱫ ᱠᱟᱱᱟ, ᱡᱟᱦᱟᱸ ᱫᱚ ᱫᱮᱣᱜᱷᱚᱨ ᱵᱟᱵᱩᱰᱤ ᱤᱫᱤ ᱠᱟᱛᱮ ᱢᱤᱫᱴᱮᱱ ᱢᱟᱨᱟᱝ ᱫᱤᱥᱚᱢ ᱵᱟᱹᱭᱥᱤ ᱦᱚᱦᱚ ᱦᱩᱭ ᱟᱠᱟᱱᱟ᱾ ᱟᱨ ᱱᱤᱛ ᱴᱚᱞᱟ ᱴᱚᱞᱟ ᱫᱟᱬᱟ ᱛᱮᱜᱮ ᱢᱮᱱᱟᱜ ᱟᱠᱟᱫ ᱠᱚᱣᱟ, ᱡᱟᱦᱟᱸ ᱫᱚ ᱢᱤᱫᱴᱟᱝ ᱯᱩᱛᱷᱤ ᱠᱟᱱᱟ, ᱥᱚᱝᱵᱤᱫᱷᱟᱱ, ᱡᱟᱦᱟᱸ ᱫᱚ ᱠᱟᱹᱱᱩᱱ, ᱟᱭᱤᱱ ᱠᱟᱹᱱᱩᱱ ᱚᱞ ᱟᱠᱟᱱᱟ, ᱚᱱᱟ ᱯᱩᱛᱷᱤ ᱥᱟᱶᱛᱮ ᱴᱟᱢᱟᱠ ᱥᱟᱶᱛᱮ ᱥᱟᱨᱡᱚᱢ ᱰᱷᱟᱹᱨᱣᱟᱹᱜ᱾ ᱟᱨ ᱟᱭᱢᱟ ᱜᱟᱫᱮᱞ ᱠᱚᱲᱟ ᱢᱮᱱᱟᱜ ᱠᱚᱣᱟ, ᱴᱚᱞᱟ ᱴᱚᱞᱟ ᱠᱚ ᱪᱟᱞᱟᱜ ᱠᱟᱱᱟ, ᱥᱟᱱᱛᱟᱲ ᱴᱚᱞᱟ ᱨᱮᱠᱚ ᱞᱟᱹᱭ ᱦᱚᱴᱚ ᱠᱟᱱᱟ᱾ ᱟᱨ ᱱᱚᱣᱟ ᱫᱤᱱ ᱦᱤᱞᱳᱜ ᱡᱟᱦᱟᱸ ᱫᱚ ᱟᱵᱚᱣᱟᱜ ᱫᱤᱥᱚᱢ ᱵᱟᱹᱭᱥᱤ, ᱟᱵᱚᱣᱟᱜ ᱦᱟᱥᱟ ᱡᱟᱭᱜᱟ ᱡᱚᱢᱤᱱ ᱚᱠᱟ ᱞᱮᱠᱟ ᱵᱚᱱ ᱵᱟᱧᱪᱟᱣᱟ, ᱱᱚᱣᱟ ᱠᱚ ᱤᱫᱤ ᱠᱟᱛᱮ ᱜᱟᱞᱚᱪ ᱢᱮᱱᱟᱜ ᱟᱠᱟᱫ, ᱡᱟᱦᱟᱸ ᱫᱚ ᱢᱤᱫ ᱢᱟᱨᱟᱝ ᱫᱤᱥᱚᱢ ᱵᱟᱹᱭᱥᱤ᱾ ᱢᱮᱱᱠᱷᱟᱱ ᱱᱚᱣᱟ ᱫᱤᱥᱚᱢ ᱵᱟᱹᱭᱥᱤ ᱪᱮᱫᱟᱜ ᱡᱟᱹᱨᱩᱲ ᱮᱱᱟ ᱟᱨ ᱪᱮᱫᱟᱜ ᱜᱟᱞᱢᱟᱨᱟᱣ? ᱛᱚ ᱥᱟᱱᱟᱢ ᱦᱚᱲ ᱠᱚᱵᱚᱱ ᱧᱮᱞ ᱞᱮᱫᱟ, ᱡᱟᱦᱟᱸ ᱫᱚ ᱱᱚᱣᱟ ᱠᱷᱚᱱ ᱢᱟᱲᱟᱝ ᱨᱮ ᱥᱳᱥᱟᱞ ᱢᱤᱰᱤᱭᱟ ᱨᱮ, ᱡᱟᱦᱟᱸ ᱫᱚ ᱱᱤᱭᱩᱡᱽ ᱢᱟᱫᱽᱫᱷᱚᱢ ᱛᱮᱵᱚᱱ ᱧᱮᱞ ᱞᱮᱫᱟ, ᱡᱟᱦᱟᱸ ᱫᱚ ᱟᱹᱰᱤ ᱢᱟᱨᱟᱝ ᱨᱟᱯᱟᱪᱟᱜ ᱛᱟᱦᱮᱸ ᱠᱟᱱᱟ, ᱡᱟᱦᱟᱸ ᱫᱚ ᱠᱳᱢᱯᱟᱱᱤ ᱟᱨ ᱢᱤᱫ ᱥᱮᱫ ᱛᱮ ᱥᱟᱱᱛᱟᱞ ᱟᱹᱫᱤᱵᱟᱹᱥᱤ ᱠᱚ ᱢᱤᱫ ᱦᱟᱥᱟ ᱡᱚᱢᱤᱱ ᱠᱟᱠᱷᱟᱱᱟᱜ ᱛᱮ ᱞᱟᱹᱲᱦᱟᱹᱭ ᱦᱩᱭ ᱞᱮᱱᱟ, ᱡᱟᱦᱟᱸ ᱫᱚᱵᱚᱱ ᱧᱮᱞ ᱠᱮᱫᱟ ᱢᱤᱫᱴᱟᱝ ᱡᱤᱥᱤᱯᱤ ᱚᱸᱰᱮ ᱞᱟᱭ ᱫᱟᱭ, ᱡᱤᱥᱤᱯᱤ ᱛᱮ ᱦᱟᱥᱟ, ᱟᱨ ᱚᱸᱰᱮ ᱟᱵᱚ ᱟᱹᱫᱤᱵᱟᱹᱥᱤ ᱥᱟᱱᱛᱟᱞ ᱪᱟᱞᱟᱜ ᱠᱟᱱᱟ ᱠᱚ ᱚᱱᱟ ᱦᱟᱥᱟ ᱡᱚᱢᱤᱱ ᱵᱟᱧᱪᱟᱣ ᱞᱟᱹᱜᱤᱫ ᱛᱮ᱾ ᱢᱮᱱᱠᱷᱟᱱ ᱱᱚᱰᱮ ᱵᱚᱱ ᱧᱮᱞ ᱠᱮᱫᱟ, ᱡᱟᱦᱟᱸ ᱫᱚ ᱠᱳᱢᱯᱟᱱᱤ ᱯᱟᱦᱴᱟ ᱥᱮᱱ ᱠᱷᱚᱱ ᱱᱚᱰᱮ ᱯᱩᱞᱤᱥ ᱯᱨᱚᱥᱟᱥᱚᱱ ᱟᱭᱢᱟ ᱠᱚ ᱛᱟᱦᱮᱸ ᱠᱟᱱᱟ, ᱟᱨ ᱟᱵᱚ ᱥᱮᱫ ᱞᱮᱠᱟᱛᱮ ᱡᱟᱦᱟᱸ ᱫᱚ ᱥᱟᱱᱛᱟᱞ ᱟᱹᱫᱤᱵᱟᱹᱥᱤ ᱚᱸᱰᱮ ᱟᱭᱢᱟ ᱠᱚ ᱛᱟᱦᱮᱸ ᱠᱟᱱᱟ, ᱡᱟᱦᱟᱸ ᱫᱚ ᱵᱟᱵᱩᱰᱤ᱾ ᱱᱩᱠᱤᱱ ᱛᱟᱞᱟᱨᱮ ᱯᱩᱨᱟᱹ ᱨᱟᱯᱟᱪᱟᱜ ᱡᱟᱱᱟᱢ ᱱᱟ, ᱟᱨ ᱛᱷᱤᱨᱩᱜ ᱜᱮ ᱵᱟᱠᱚ ᱢᱮᱱᱫᱟ᱾ ᱩᱱᱠᱩ ᱦᱚᱸ ᱡᱤᱥᱤᱯᱤ ᱪᱟᱞᱟᱣ ᱠᱟᱜ ᱞᱮᱠᱟ ᱜᱮ ᱢᱮᱱᱟᱜ ᱠᱚᱣᱟ, ᱟᱨ ᱱᱩᱠᱩ ᱦᱚᱸ ᱱᱚᱛᱮ ᱠᱷᱚᱱ ᱵᱤᱨᱳᱫᱷ ᱠᱟᱜ ᱞᱮᱠᱟ ᱜᱮ ᱢᱮᱱᱟᱜ ᱠᱟᱜ ᱠᱚᱣᱟ᱾ ᱢᱮᱱᱠᱷᱟᱱ ᱵᱟᱱᱟᱨ ᱛᱟᱞᱟᱨᱮ ᱯᱩᱨᱟᱹ ᱡᱚᱢᱠᱟ ᱡᱚᱢᱠᱤ ᱞᱟᱹᱲᱦᱟᱹᱭ ᱫᱚ, ᱟᱨ ᱱᱚᱝᱠᱟ ᱨᱟᱯᱟᱪᱟᱜ ᱦᱚᱸ ᱚᱸᱰᱮ ᱠᱚ ᱛᱟᱠᱟᱡ ᱛᱩᱠᱩᱡ ᱦᱩᱭ ᱵᱟᱲᱟᱣ ᱠᱟᱱᱟ᱾ ᱟᱨ ᱱᱚᱝᱠᱟ ᱞᱮᱠᱟᱛᱮ ᱟᱵᱚᱨᱮᱱ ᱠᱚ ᱢᱮᱱᱫᱟ, "ᱵᱟᱝ, ᱡᱟᱹᱢᱤᱱ ᱫᱚ ᱟᱞᱮᱭᱟᱜ ᱠᱟᱱᱟ, ᱵᱟᱞᱮ ᱮᱢᱚᱜᱼᱟ᱾" ᱟᱨ ᱠᱳᱢᱯᱟᱱᱤ ᱪᱮᱫ ᱮ ᱢᱮᱱᱫᱟ, ᱚᱱᱟ ᱠᱚᱫᱚ ᱱᱟᱦᱟᱜ ᱩᱱᱟᱹᱜ ᱯᱩᱥᱴᱟᱹ ᱯᱩᱥᱴᱤ ᱵᱟᱵᱚᱱ ᱵᱩᱡᱽ ᱠᱟᱫᱟ᱾ ᱢᱮᱱᱠᱷᱟᱱ ᱡᱟᱦᱟᱸ ᱟᱵᱚᱨᱮᱱ ᱥᱟᱱᱛᱟᱞ ᱵᱚᱭᱦᱟ ᱢᱮᱱᱟᱜ ᱠᱚᱣᱟ, ᱢᱮᱱᱠᱷᱟᱱ ᱚᱱᱟ ᱡᱟᱹᱢᱤᱱ ᱫᱚ ᱟᱵᱚ ᱥᱟᱱᱛᱟᱞ ᱦᱚᱲᱟᱜ ᱠᱟᱱᱟ᱾ ᱢᱮᱱᱠᱷᱟᱱ ᱠᱳᱢᱯᱟᱱᱤ ᱪᱮᱫᱟᱜ ᱚᱸᱰᱮ ᱡᱤᱜᱽᱫᱤ ᱞᱟᱜᱟᱣᱫᱟ, ᱱᱚᱣᱟ ᱠᱚ ᱦᱟᱸᱜ ᱩᱱᱟᱹᱜ ᱵᱟᱭ ᱵᱟᱰᱟᱭ ᱠᱟᱱᱟ᱾ ᱢᱮᱱᱠᱷᱟᱱ ᱱᱤᱱᱟᱹᱜ ᱫᱚ ᱵᱟᱰᱟᱭᱚᱜ ᱠᱟᱱᱟ, ᱡᱟᱦᱟᱸ ᱫᱚ ᱟᱵᱚᱨᱮᱱ ᱵᱟᱵᱩᱞᱟᱞ ᱢᱟᱨᱟᱱᱰᱤ ᱢᱤᱫᱴᱮᱱ ᱵᱚᱱ ᱧᱮᱞᱮ ᱠᱟᱱ ᱜᱮᱭᱟ ᱱᱚᱰᱮ, ᱩᱱᱤ ᱵᱟᱵᱩᱞᱟᱞ ᱢᱟᱨᱟᱱᱰᱤ ᱦᱚᱸ ᱚᱱᱟ ᱡᱟᱭᱜᱟ ᱛᱮ ᱪᱟᱞᱟᱣ ᱞᱮᱱᱟ ᱟᱨ ᱯᱷᱳᱱ ᱨᱮᱭ ᱜᱟᱞᱢᱟᱨᱟᱣ ᱠᱟᱱᱟ ᱡᱮ ᱟᱢ ᱟᱹᱫᱤᱵᱟᱹᱥᱤᱭᱟᱜ ᱡᱟᱹᱢᱤᱱ ᱪᱮᱫᱟᱜ ᱱᱩᱠᱩ ᱥᱟᱞᱟᱜ ᱱᱚᱝᱠᱟ ᱦᱩᱭᱩᱜ ᱠᱟᱱᱟ, ᱱᱚᱣᱟ ᱠᱚ ᱤᱫᱤ ᱠᱟᱛᱮ ᱜᱟᱞᱢᱟᱨᱟᱣ ᱠᱟᱱᱟ ᱯᱷᱳᱱ ᱛᱮ᱾ ᱢᱮᱱᱠᱷᱟᱱ ᱠᱟᱹᱦᱤ ᱱᱟ ᱠᱟᱹᱦᱤ ᱛᱮᱦᱮᱧ ᱚᱱᱟ ᱡᱟᱹᱢᱤᱱ ᱨᱮ ᱡᱟᱦᱟᱸ ᱫᱚ ᱱᱟᱦᱟᱜ ᱚᱱᱮ ᱵᱚᱱ ᱢᱮᱱ ᱠᱮᱭᱟ ᱠᱳᱢᱯᱟᱱᱤ ᱦᱟᱛ ᱞᱟᱹᱜᱤᱫ ᱛᱮ ᱯᱩᱨᱟᱹ ᱡᱳᱨᱮ ᱞᱟᱜᱟᱣ ᱠᱟᱜᱼᱟ᱾ ᱟᱨ ᱛᱮᱦᱮᱧ ᱫᱚ ᱩᱱᱤ ᱠᱳᱢᱯᱟᱱᱤ ᱚᱠᱟ ᱞᱮᱠᱟᱛᱮ ᱚᱸᱰᱮ ᱠᱷᱚᱱ ᱵᱚᱱ ᱵᱷᱟᱜᱟᱣᱮᱭᱟ, ᱚᱠᱟ ᱞᱮᱠᱟᱛᱮ ᱵᱚᱱ ᱚᱪᱚᱜᱮᱭᱟ, ᱚᱱᱟ ᱠᱚ ᱤᱫᱤ ᱠᱟᱛᱮ ᱜᱮ ᱱᱚᱰᱮ ᱫᱤᱥᱚᱢ ᱵᱟᱹᱭᱥᱤ ᱦᱚᱦᱚ ᱦᱩᱭ ᱠᱟᱱᱟ, ᱡᱟᱦᱟᱸ ᱫᱚ 1 ᱢᱟᱨᱪ 2026, ᱟᱵᱚ ᱥᱟᱱᱟᱢ ᱦᱚᱲ ᱠᱚ 1 ᱢᱟᱨᱪ 2026 ᱦᱤᱞᱳᱜ ᱫᱤᱥᱚᱢ ᱵᱟᱹᱭᱥᱤ ᱦᱚᱦᱚ ᱠᱟᱱᱟ᱾ ᱟᱨ ᱱᱤᱛ ᱦᱚᱸ ᱦᱚᱦᱚ ᱛᱮᱜᱮ ᱢᱮᱱᱟᱜ ᱟᱠᱟᱫ ᱠᱚᱣᱟ, ᱴᱚᱞᱟ ᱴᱚᱞᱟ ᱠᱚ ᱫᱟᱬᱟᱱ ᱠᱟᱱ ᱛᱟᱵᱚᱱᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱦᱚᱲ ᱜᱮ ᱱᱤᱭᱟᱹ ᱜᱮ ᱞᱟᱹᱞᱟᱹᱭ ᱥᱟᱱᱟᱧᱟ ᱡᱮ ᱡᱮᱛᱮ ᱢᱮᱱᱟᱜ ᱵᱚᱱᱟ ᱟᱵᱚ ᱟᱹᱫᱤᱵᱟᱹᱥᱤ ᱥᱟᱱᱛᱟᱞ ᱦᱚᱯᱚᱱ ᱠᱚ, ᱫᱮ ᱫᱮᱞᱟ ᱥᱟᱱᱟᱢ ᱦᱚᱲ ᱠᱚᱵᱚᱱ ᱥᱮᱴᱮᱨᱚᱜ ᱢᱟ, ᱡᱟᱦᱟᱸ ᱫᱚ ᱫᱮᱣᱜᱷᱚᱨ ᱵᱟᱹᱵᱩᱰᱤ, ᱡᱟᱦᱟᱸ ᱫᱚ ᱡᱟᱢᱤᱱ ᱥᱚᱢᱵᱚᱱᱫᱷᱤᱛ ᱢᱤᱫᱴᱟᱝ ᱞᱟᱹᱲᱦᱟᱹᱭ, ᱡᱟᱦᱟᱸ ᱫᱚ ᱠᱳᱢᱯᱟᱱᱤ ᱟᱨ ᱟᱵᱚ ᱥᱟᱱᱛᱟᱞ ᱦᱚᱯᱚᱱ ᱛᱟᱞᱟᱨᱮ ᱞᱟᱹᱲᱦᱟᱹᱭ ᱦᱩᱭ ᱟᱠᱟᱱ, ᱡᱟᱦᱟᱸ ᱫᱚ ᱦᱟᱥᱟ ᱤᱫᱤ ᱠᱟᱛᱮ, ᱱᱚᱣᱟ ᱚᱠᱟ ᱞᱮᱠᱟ ᱵᱚᱱ ᱵᱟᱧᱪᱟᱣᱟ, ᱚᱠᱟ ᱞᱮᱠᱟ ᱵᱚᱱ ᱨᱟᱹᱠᱷᱤ ᱡᱚᱜᱟᱣᱟ ᱟᱵᱚᱣᱟᱜ ᱡᱟᱢᱤᱱ, ᱱᱚᱣᱟ ᱠᱚ ᱤᱫᱤ ᱠᱟᱛᱮ ᱫᱤᱥᱚᱢ ᱵᱟᱹᱭᱥᱤ ᱜᱟᱞᱢᱟᱨᱟᱣ ᱦᱚᱦᱚ ᱟᱠᱟᱱᱟ᱾ ᱚᱵᱚᱥᱥᱳᱭ ᱥᱟᱱᱟᱢ ᱦᱚᱲ ᱠᱚᱵᱚᱱ ᱪᱟᱞᱟᱜ ᱢᱟ᱾ ᱟᱨ ᱞᱟᱦᱟᱨᱮ ᱡᱮᱞᱮᱠᱟ ᱠᱟᱹᱧ ᱞᱟᱹᱭᱮᱫ ᱠᱟᱹᱱᱟᱹᱧ, ᱡᱟᱦᱟᱸ ᱠᱳᱢᱯᱟᱱᱤ ᱟᱨ ᱟᱵᱚ ᱥᱟᱱᱛᱟᱞ ᱦᱚᱯᱚᱱ ᱱᱚᱣᱟ ᱡᱟᱢᱤᱱ ᱨᱮ, ᱟᱨ ᱱᱚᱣᱟ ᱡᱟᱢᱤᱱ ᱨᱮ ᱱᱚᱜᱼᱚ ᱱᱚᱝᱠᱟ ᱞᱟᱹᱲᱦᱟᱹᱭ ᱦᱩᱭᱮᱱ ᱠᱟᱨᱚᱱ ᱛᱮ ᱛᱷᱤᱨᱩᱜ ᱨᱮᱭᱟᱜ ᱢᱮᱱ ᱜᱮ ᱵᱟᱭ ᱢᱮᱱᱚᱜ ᱠᱟᱱᱟ, ᱡᱟᱦᱟᱸ ᱫᱚ ᱠᱳᱢᱯᱟᱱᱤ ᱦᱚᱸᱭ ᱡᱤᱫ ᱞᱟᱜᱟᱣ ᱠᱟᱫᱟ᱾ ᱟᱨ ᱟᱵᱚ ᱥᱟᱱᱛᱟᱞ ᱟᱹᱫᱤᱵᱟᱹᱥᱤ ᱢᱟᱥᱮ ᱟᱵᱚᱣᱟᱜ ᱡᱟᱢᱤᱱ ᱠᱟᱱᱟ, ᱟᱠᱚᱣᱟᱜ ᱡᱟᱢᱤᱱ ᱠᱟᱱᱟ, ᱚᱱᱟ ᱞᱟᱹᱜᱤᱫ ᱛᱮ ᱩᱱᱠᱩ ᱵᱟᱝ ᱠᱚ ᱤᱠᱟᱹᱭᱮᱫᱟ᱾ ᱮᱱᱛᱮ ᱨᱮᱦᱚᱸ ᱟᱞᱮᱭᱟᱜ ᱡᱟᱢᱤᱱ ᱠᱟᱱᱟ, ᱟᱞᱮᱭᱟᱜ ᱡᱟᱢᱤᱱ ᱠᱟᱱᱟ, ᱮᱱᱛᱮ ᱠᱷᱟᱱ ᱠᱳᱢᱯᱟᱱᱤ ᱪᱮᱫᱟᱜ ᱡᱳᱨᱮ ᱞᱟᱜᱟᱣ ᱮᱫᱟ? ᱱᱚᱜᱼᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱚᱸᱰᱮ ᱟᱹᱰᱤ ᱢᱟᱨᱟᱝ ᱨᱟᱯᱟᱪᱟᱜ ᱡᱟᱱᱟᱢ ᱠᱟᱱᱟ, ᱡᱟᱦᱟᱸ ᱫᱚ ᱡᱟᱢᱤᱱ ᱤᱫᱤ ᱠᱟᱛᱮ, ᱦᱟᱥᱟ ᱡᱟᱢᱤᱱ ᱤᱫᱤ ᱠᱟᱛᱮ ᱛᱮᱦᱮᱧ ᱠᱟᱹᱦᱤ ᱱᱟ ᱠᱟᱹᱦᱤ ᱠᱳᱢᱯᱟᱱᱤ ᱚᱠᱚᱭ ᱪᱚᱭ ᱜᱚᱲᱚᱣᱟᱭ ᱠᱟᱱ ᱠᱟᱨᱚᱱ ᱛᱮ ᱩᱱᱟᱹᱜ ᱡᱳᱨ ᱡᱚᱵᱚᱨᱮ ᱞᱟᱜᱟᱣ ᱮᱫᱟ, ᱡᱟᱦᱟᱸ ᱫᱚ ᱯᱩᱞᱤᱥ ᱯᱨᱚᱥᱟᱥᱚᱱ ᱩᱱᱠᱩ ᱯᱟᱦᱴᱟ ᱥᱮᱫ ᱠᱷᱚᱱ ᱜᱮ, ᱟᱵᱚᱨᱮᱱ ᱦᱚᱲ ᱫᱚ ᱮᱠᱞᱟ ᱜᱮ᱾ ᱛᱚ ᱛᱮᱦᱮᱧ ᱱᱚᱣᱟ ᱦᱚᱸ ᱥᱟᱣᱟᱞ ᱨᱟᱠᱟᱵ ᱠᱟᱱᱟ, ᱡᱟᱦᱟᱸ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚᱨᱮᱱ ᱥᱚᱨᱠᱟᱨ, ᱟᱵᱚᱣᱟᱜ ᱨᱟᱡᱽ, ᱛᱮᱦᱮᱧ ᱠᱟᱹᱦᱤ ᱱᱟ ᱠᱟᱹᱦᱤ ᱚᱱᱟ ᱵᱚᱱ ᱧᱮᱞ ᱠᱷᱟᱱ ᱚᱱᱟ ᱞᱮᱠᱟ ᱫᱚ ᱵᱟᱝ ᱦᱩᱭᱩᱜᱚᱜ ᱠᱟᱱᱟ᱾ ᱛᱮᱦᱮᱧ ᱚᱱᱟ ᱨᱮᱭᱟᱜ ᱜᱮ ᱫᱤᱥᱚᱢ ᱵᱟᱹᱭᱥᱤ ᱦᱚᱦᱚ ᱟᱠᱟᱱ ᱛᱟᱵᱚᱱᱟ᱾ ᱟᱫᱚ ᱫᱮᱞᱟ ᱡᱚᱛᱚ ᱦᱚᱲ ᱵᱚᱱ ᱪᱟᱞᱟᱜ ᱢᱟ᱾ ᱟᱨ ᱡᱟᱦᱟᱸ ᱫᱚ ᱟᱵᱚᱨᱮᱱ ᱵᱩᱫᱽᱫᱷᱤᱡᱤᱵᱤ ᱠᱚ ᱢᱮᱱᱟᱜ ᱠᱚᱣᱟ, ᱟᱭᱢᱟ ᱞᱮᱠᱟᱱ ᱦᱚᱲ ᱦᱟᱸᱜ ᱠᱚ ᱥᱮᱴᱮᱨᱚᱜ ᱚᱸᱰᱮ, ᱥᱟᱱᱟᱢ ᱞᱮᱠᱟᱱᱟᱜ ᱠᱚ ᱞᱟᱹᱭᱟ, ᱟᱵᱚ ᱚᱠᱟ ᱞᱮᱠᱟ ᱵᱟᱧᱪᱟᱣ ᱵᱚᱱ ᱛᱟᱦᱮᱸ ᱫᱟᱲᱮᱭᱟᱜᱼᱟ ᱱᱚᱣᱟ ᱫᱤᱥᱚᱢ ᱨᱮ, ᱚᱠᱟ ᱞᱮᱠᱟ ᱦᱟᱥᱟ ᱡᱚᱢᱤᱱ ᱵᱚᱱ ᱵᱟᱧᱪᱟᱣ ᱫᱟᱲᱮᱭᱟᱜᱼᱟ, ᱱᱚᱣᱟ ᱠᱚ ᱤᱫᱤ ᱠᱟᱛᱮ᱾ ᱢᱟ ᱛᱚᱵᱮ ᱱᱚᱣᱟ ᱵᱷᱤᱰᱤᱭᱳ ᱫᱚ ᱱᱤᱱ ᱢᱟᱨᱟᱝ ᱜᱮ ᱛᱟᱦᱮᱸ ᱠᱟᱱᱟ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ᱾